ᱟᱨ ᱧᱤᱫᱟᱹ ᱧᱤᱫᱟᱹ ᱥᱮᱴᱮᱨ ᱦᱩᱭᱱᱟ ᱵᱷᱟᱭ, ᱱᱤᱛᱚᱜ 8:45 ᱦᱩᱭᱩᱜ ᱠᱟᱱᱟ᱾ ᱫᱟᱠᱟ ᱪᱚᱸᱫᱟ, ᱛᱚ ᱫᱟᱠᱟ ᱤᱥᱤᱱ ᱦᱩᱭ ᱠᱮᱜᱼᱟ ᱞᱤᱧ ᱥᱮ, ᱛᱚ ᱩᱛᱩ ᱞᱤᱧ ᱪᱚᱸᱫᱟ ᱟᱠᱟᱫᱼᱟ ᱱᱤᱛᱚᱜ᱾ ᱟᱨ ᱦᱚᱯᱚᱱ ᱟᱭᱳ ᱛᱟᱠᱚ ᱫᱚ ᱵᱟᱠᱚ ᱛᱟᱦᱮᱸ ᱠᱟᱱᱟ ᱥᱮ, ᱩᱱᱠᱩ ᱡᱤᱞ ᱡᱚᱢ ᱠᱚ ᱪᱟᱞᱟᱣ ᱞᱮᱱᱟ ᱥᱮ᱾ ᱟᱨ ᱤᱥᱤᱱ ᱦᱩᱭᱱᱟ ᱫᱟᱠᱟ᱾ ᱥᱟᱦᱟᱱ ᱛᱮᱫᱚ ᱡᱚᱞᱫᱤ ᱜᱮ ᱤᱥᱤᱱᱚᱜᱼᱟ ᱥᱮ, ᱤᱥᱤᱱ ᱦᱩᱭᱱᱟ ᱱᱤᱛᱚᱜ ᱫᱚ᱾ ᱪᱤᱞᱤ ᱨᱚᱦᱚᱲ ᱦᱟᱹᱠᱩ? ᱪᱤᱞᱤ ᱧᱟᱢ ᱯᱮ ᱨᱚᱦᱚᱲ ᱦᱟᱹᱠᱩ ᱧᱟᱢ ᱯᱮ? ᱟᱨ ᱱᱤᱛᱚᱜ ᱫᱚ ᱡᱚᱢ ᱠᱟᱛᱮ ᱡᱟᱹᱯᱤᱫ ᱦᱩᱭᱩᱜᱼᱟ ᱥᱮ᱾ ᱱᱚᱛᱮ ᱫᱚ ᱨᱮᱭᱟᱲ ᱠᱟᱱᱟ ᱵᱷᱟᱭ, ᱟᱹᱰᱤ ᱥᱚᱠᱛᱚ᱾ ᱦᱩᱭᱱᱟ? ᱟᱨ ᱤᱥᱤᱱ ᱵᱟᱥᱟᱝ ᱠᱚ ᱦᱩᱭᱱᱟ, ᱟᱨ ᱱᱤᱛᱚᱜ ᱫᱚ ᱡᱚᱢ ᱦᱩᱭᱩᱜᱼᱟ ᱵᱷᱟᱭ᱾ ᱫᱟᱹᱞ ᱵᱷᱟᱡᱟ ᱞᱮᱠᱷᱟᱱ ᱜᱮ ᱦᱩᱭᱩᱜᱼᱟ ᱦᱟᱸᱜ, ᱫᱟᱹᱞ ᱵᱷᱟᱡᱟ ᱞᱮᱠᱷᱟᱱ ᱜᱮ᱾ ᱪᱤᱠᱟᱹᱜ ᱠᱟᱱᱟ ᱛᱮᱦᱮᱧ ᱫᱚ ᱱᱚᱰᱮ ᱜᱮᱥ ᱛᱤᱧ? ᱥᱟᱱᱟᱢ ᱠᱚᱜᱮ ᱡᱚᱦᱟᱨ᱾ ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱛᱤᱱᱟᱹᱜ ᱜᱟᱱ ᱧᱮᱞ ᱜᱮ ᱢᱮᱱᱟᱹᱧᱟ ᱥᱮ, ᱩᱛᱩᱧ ᱪᱚᱸᱫᱟ ᱟᱠᱟᱫᱼᱟ ᱟᱹᱞᱩ ᱟᱨ ᱯᱩᱲᱤ ᱯᱷᱨᱟᱭ ᱦᱮᱸ ᱥᱮ᱾ ᱛᱚ ᱤᱥᱤᱱ ᱦᱩᱭᱱᱟ, ᱱᱚᱣᱟ ᱥᱮ ᱟᱬᱜᱚᱭ ᱞᱟᱹᱜᱤᱫ ᱢᱮᱱᱟᱜ ᱥᱮ᱾ ᱩᱥᱠᱮ ᱵᱟᱫ ᱤᱧ ᱪᱚᱸᱫᱟᱭᱟ ᱱᱚᱛᱮ ᱨᱮ᱾ ᱱᱚᱣᱟ ᱟᱲᱟᱜ ᱪᱮᱫ ᱞᱟᱹᱭ ᱟᱠᱚ, ᱦᱤᱲᱢᱤᱪ ᱟᱲᱟᱜ ᱠᱟᱱᱟ ᱵᱷᱟᱹᱭ ᱱᱚᱣᱟ ᱦᱮᱸ ᱥᱮ᱾ ᱛᱚ ᱱᱚᱣᱟ ᱟᱲᱟᱜ ᱟᱹᱰᱤ ᱟᱹᱰᱤ ᱵᱮᱥᱟ ᱡᱚᱢ ᱦᱮᱸ ᱥᱮ, ᱡᱚᱛᱚ ᱞᱮᱠᱟ ᱦᱚᱸ ᱡᱚᱢ ᱫᱟᱲᱮᱭᱟᱜᱼᱟ ᱠᱚ᱾ ᱟᱨ ᱚᱞᱨᱮᱰᱤ ᱱᱚᱣᱟ ᱢᱟᱲᱟᱝ ᱵᱷᱤᱰᱤᱭᱳ ᱨᱮ ᱢᱮᱱᱟᱜ ᱜᱮᱭᱟ ᱵᱷᱟᱹᱭ, ᱧᱮᱞ ᱫᱟᱲᱮᱭᱟᱜᱼᱟ ᱯᱮ ᱪᱮᱫ ᱞᱮᱠᱟ ᱱᱚᱣᱟ ᱤᱥᱤᱱ ᱦᱩᱭᱩᱜᱼᱟ᱾ ᱛᱤᱠᱤ ᱠᱟᱛᱮ ᱤᱥᱤᱱ ᱦᱩᱭᱩᱜᱼᱟ ᱱᱚᱣᱟ ᱫᱚ ᱦᱮᱸ ᱥᱮ᱾ ᱛᱤᱠᱤ ᱠᱟᱛᱮ ᱟᱨ ᱥᱩᱱᱩᱢ ᱨᱮ ᱦᱟᱞᱠᱟ ᱥᱩᱱᱩᱢ ᱨᱮ ᱵᱷᱟᱹᱡᱤ ᱦᱩᱭᱩᱜᱼᱟ᱾ ᱟᱨ ᱵᱤᱞᱟᱹᱛᱤ ᱱᱚᱣᱟ ᱥᱟᱞᱟᱜ ᱢᱮᱥᱟ ᱵᱟᱨᱭᱟ ᱜᱟᱱ ᱱᱚᱛᱮ ᱨᱮ ᱢᱟᱹᱨᱤᱪ ᱮᱢ ᱠᱟᱛᱮ ᱦᱮᱸ ᱥᱮ, ᱟᱨ ᱱᱚᱛᱮ ᱨᱟᱵᱟᱝ ᱫᱤᱱ ᱠᱟᱱᱟ ᱥᱮ, ᱛᱚ ᱚᱱᱟ ᱞᱟᱹᱜᱤᱫ ᱨᱟᱹᱥᱩᱱ ᱮᱢ ᱦᱩᱭᱩᱜᱼᱟ ᱦᱮᱸ ᱥᱮ᱾ ᱟᱨ ᱟᱴᱟ ᱠᱚ ᱥᱤᱯᱤ ᱠᱟᱛᱮ ᱫᱚᱦᱚ ᱠᱟᱜ ᱟᱹᱧ ᱱᱚᱛᱮ ᱨᱮ ᱦᱮᱸ ᱥᱮ᱾ ᱥᱤᱯᱤ ᱠᱟᱛᱮ ᱫᱚᱦᱚ ᱠᱟᱜ ᱟᱹᱧ, ᱱᱚᱣᱟ ᱱᱟᱜ ᱵᱮᱱᱟᱣ ᱵᱟᱹᱠᱤ ᱢᱮᱱᱟᱜ ᱜᱮᱭᱟ ᱦᱮᱸ ᱥᱮ᱾ ᱛᱚ ᱚᱱᱟ ᱩᱛᱩ ᱵᱟᱲᱟ ᱠᱟᱛᱮ ᱤᱭᱟᱹ ᱦᱩᱭᱩᱜᱼᱟ᱾ ᱟᱨ ᱱᱤᱛᱚᱜ ᱵᱟᱡᱟᱜ ᱠᱟᱱᱟ 7:30 ᱜᱟᱱ ᱦᱩᱭᱱᱟ ᱵᱷᱟᱹᱭ᱾ ᱛᱚ ᱱᱤᱛᱚᱜ ᱱᱚᱣᱟ ᱤᱥᱤᱱ ᱟᱬᱜᱚᱭᱮᱱᱟᱹᱧ᱾ ᱟᱨ ᱵᱷᱤᱰᱤᱭᱳ ᱨᱮ ᱛᱟᱦᱮᱱ ᱯᱮ ᱵᱟᱝ, ᱢᱟᱲᱟᱝ ᱥᱮᱫ ᱵᱷᱤᱰᱤᱭᱳ ᱠᱚ ᱧᱮᱞ ᱠᱟᱱᱟ ᱥᱮ, ᱱᱤᱛᱚᱜ ᱫᱚ ᱥᱮᱛᱟᱜ ᱠᱟᱱᱟ, ᱨᱟᱭ ᱫᱚ ᱡᱩᱞᱩᱜ ᱠᱟᱱ ᱜᱮᱭᱟ ᱛᱮᱦᱮᱧ, ᱨᱟᱵᱟᱝ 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 ᱠᱟᱱ ᱜᱮᱭᱟ ᱥᱮ ᱥᱮᱛᱟᱜ ᱥᱮᱛᱟᱜ ᱨᱮ᱾ ᱟᱨ ᱦᱟᱞᱠᱟ ᱥᱩᱱᱩᱢ ᱥᱩᱱᱩᱢᱟ, ᱵᱮᱥᱤ ᱵᱟᱝ ᱥᱩᱱᱩᱢᱟ ᱵᱷᱟᱹᱭ᱾ ᱟᱨ ᱱᱚᱣᱟ ᱟᱲᱟᱜ ᱡᱚᱢ ᱥᱮ ᱟᱹᱰᱤ ᱥᱚᱠᱛᱚ ᱵᱮᱥ ᱜᱮ, ᱟᱹᱰᱤ ᱵᱷᱟᱹᱜᱤ ᱜᱮᱭᱟ᱾ ᱫᱚ ᱚᱰᱚᱠ ᱩᱛᱟᱹᱨ ᱠᱟᱛᱮ ᱵᱷᱟᱹᱭ ᱵᱷᱤᱰᱤᱭᱳ ᱥᱩᱴ ᱦᱩᱭᱩᱜ ᱠᱟᱱᱟ ᱥᱮ, ᱚᱱᱟ ᱢᱟ ᱴᱟᱭᱤᱢ ᱜᱮ ᱵᱟᱭ ᱧᱟᱢᱚᱜ ᱠᱟᱱᱟ, ᱛᱚ ᱜᱷᱚᱨ ᱨᱮ ᱢᱮᱱᱟᱜ ᱞᱤᱧᱟ ᱦᱮᱸ ᱥᱮ᱾ ᱪᱟᱸᱫᱚ ᱦᱟᱹᱥᱩᱨᱚᱜ ᱞᱟᱜᱟᱱ᱾ ᱟᱨ ᱱᱤᱛᱚᱜ ᱵᱷᱟᱭ ᱱᱚᱰᱮ ᱵᱟᱥ ᱥᱴᱮᱱᱰ ᱨᱮ ᱢᱮᱱᱟᱜ ᱞᱮ ᱛᱟᱺᱜᱤ ᱟᱠᱟᱫ ᱞᱤᱧ ᱜᱟᱹᱰᱤ ᱟᱹᱣᱨᱤ ᱦᱤᱡᱩᱜᱼᱟ᱾ ᱛᱤᱨᱮ ᱦᱤᱡᱩᱜᱼᱟ? ᱡᱷᱚᱞᱟ ᱠᱚ ᱛᱟᱹᱞᱤᱧ ᱱᱟᱜ ᱱᱟᱛᱮ ᱨᱮ ᱵᱟᱨᱭᱟ ᱵᱟᱨᱭᱟ ᱡᱷᱚᱞᱟ᱾ ᱠᱟᱰᱟ ᱠᱚ ᱯᱟᱨᱚᱢᱚᱜ ᱠᱟᱱᱟ ᱩᱱᱠᱩ ᱛᱚᱨᱟ ᱟᱹᱰᱤ ᱥᱟᱸᱜᱮ᱾ ᱟᱨ ᱱᱩᱭ ᱢᱤᱫᱴᱤᱡ ᱠᱟᱰᱟ ᱵᱷᱟᱭ ᱱᱚᱜᱼᱚ ᱱᱚᱛᱮ ᱨᱮ᱾ ᱩᱱᱤ ᱪᱟᱞᱟᱜ ᱠᱟᱱᱟ᱾ ᱮ ᱵᱷᱟᱭ, ᱛᱮᱦᱮᱧ ᱜᱟᱹᱰᱤ ᱜᱮ ᱵᱟᱭ ᱦᱤᱡᱩᱜ ᱠᱟᱱᱟ᱾ 1 ᱜᱷᱚᱱᱴᱟ ᱦᱩᱭᱱᱟ ᱜᱟᱹᱰᱤ ᱵᱟᱭ ᱦᱤᱡᱩᱜ ᱠᱟᱱᱟ᱾ ᱜᱟᱹᱰᱤ ᱣᱟᱞᱟ ᱠᱚ ᱚᱴᱳ ᱠᱚ ᱧᱟᱢᱚᱜ ᱜᱮᱭᱟ, ᱞᱮᱠᱤᱱ ᱛᱮᱦᱮᱧ ᱫᱚ ᱥᱟᱴᱟᱨᱰᱮ ᱠᱟᱱᱟ, ᱥᱳᱱᱟᱨᱚᱢ ᱯᱟᱞᱮ ᱜᱟᱹᱰᱤ ᱵᱟᱭ ᱧᱟᱢᱚᱜ ᱠᱟᱱᱟ᱾ ᱥᱮ ᱛᱚ ᱱᱤᱛᱚᱜ 3:30 ᱨᱮᱭᱟᱜ ᱜᱟᱹᱰᱤ ᱜᱮ ᱛᱤᱨᱮ ᱦᱤᱡᱩᱜᱼᱟ ᱦᱟᱸᱜ᱾ ᱧᱮᱞ ᱞᱮᱜᱮ᱾ ᱟᱹᱰᱤ ᱧᱮᱞᱚᱜ ᱠᱟᱱᱟ ᱱᱚᱣᱟ᱾ ᱟᱨ ᱧᱤᱫᱟᱹ ᱧᱤᱫᱟᱹ ᱥᱮᱴᱮᱨ ᱦᱩᱭᱱᱟ ᱵᱷᱟᱭ, ᱱᱤᱛᱚᱜ 8:45 ᱦᱩᱭᱩᱜ ᱠᱟᱱᱟ᱾ ᱱᱤᱛᱚᱜ ᱫᱟᱠᱟ ᱪᱚᱸᱫᱟ, ᱱᱤᱛᱚᱜ ᱫᱟᱠᱟ ᱤᱥᱤᱱ ᱦᱩᱭ ᱠᱮᱜᱼᱟ ᱞᱤᱧ ᱥᱮ, ᱛᱚ ᱩᱛᱩ ᱞᱤᱧ ᱪᱚᱸᱫᱟ ᱟᱠᱟᱫᱼᱟ ᱦᱮᱸ ᱥᱮ᱾ ᱟᱨ ᱦᱚᱯᱚᱱ ᱟᱭᱳ ᱛᱟᱠᱚ ᱫᱚ ᱵᱟᱠᱚ ᱛᱟᱦᱮᱸ ᱠᱟᱱᱟ ᱥᱮ, ᱩᱱᱠᱩ ᱡᱤᱞ ᱡᱚᱢ ᱠᱚ ᱪᱟᱞᱟᱣ ᱞᱮᱱᱟ ᱥᱮ᱾ ᱟᱨ ᱤᱥᱤᱱ ᱦᱩᱭᱱᱟ ᱫᱟᱠᱟ᱾ ᱥᱟᱦᱟᱱ ᱛᱮᱫᱚ ᱡᱚᱞᱫᱤ ᱜᱮ ᱤᱥᱤᱱᱚᱜᱼᱟ ᱥᱮ, ᱤᱥᱤᱱ ᱦᱩᱭᱱᱟ ᱱᱤᱛᱚᱜ ᱫᱚ᱾ ᱦᱟᱹᱵᱤᱡ ᱨᱚᱦᱚᱲ ᱠᱚ ᱨᱟᱯᱟᱜ ᱠᱚᱣᱟ᱾ ᱪᱤᱞᱤ ᱨᱚᱦᱚᱲ ᱦᱟᱹᱠᱩ? ᱪᱤᱞᱤ ᱧᱟᱢ ᱠᱚᱣᱟ, ᱨᱚᱦᱚᱲ ᱦᱟᱹᱠᱩ ᱧᱟᱢ ᱠᱚᱣᱟ᱾ ᱠᱩᱥᱤᱭᱟ ᱫᱟᱹᱲ ᱦᱤᱡᱩᱜᱼᱟ, ᱥᱚ ᱧᱟᱢ ᱠᱟᱛᱮ᱾ ᱟᱨ ᱱᱤᱛᱚᱜ ᱫᱚ ᱡᱚᱢ ᱠᱟᱛᱮ ᱡᱟᱹᱯᱤᱫ ᱦᱩᱭᱩᱜᱼᱟ ᱥᱮ᱾ ᱱᱚᱛᱮ ᱫᱚ ᱨᱮᱭᱟᱲ ᱠᱟᱱᱟ ᱵᱷᱟᱭ, ᱟᱹᱰᱤ ᱥᱚᱠᱛᱚ᱾ ᱡᱮ ᱦᱟᱱᱛᱮ ᱵᱮᱥᱤ ᱵᱷᱤᱰᱤᱭᱳ ᱠᱚᱫᱚ ᱵᱟᱝ ᱥᱩᱴ ᱦᱩᱭᱱᱟ᱾ ᱟᱨ ᱤᱥᱤᱱ ᱵᱟᱥᱟᱝ ᱠᱚ ᱦᱩᱭᱱᱟ, ᱟᱨ ᱱᱤᱛᱚᱜ ᱫᱚ ᱡᱚᱢ ᱦᱩᱭᱩᱜᱼᱟ ᱵᱷᱟᱭ᱾ ᱫᱟᱹᱞ ᱵᱷᱟᱡᱟ ᱞᱮᱠᱷᱟᱱ ᱜᱮ ᱦᱩᱭᱩᱜᱼᱟ ᱦᱟᱸᱜ, ᱫᱟᱹᱞ ᱵᱷᱟᱡᱟ ᱞᱮᱠᱷᱟᱱ ᱜᱮ᱾ ᱦᱩᱭᱱᱟ᱾ ᱚᱱᱟ ᱢᱮᱱᱟᱜ ᱫᱚ, ᱚᱱᱮ ᱚᱱᱟ᱾ ᱚᱱᱟ ᱪᱤᱠᱟᱹᱭ ᱢᱮ᱾ ᱨᱚᱝᱜᱚᱜᱼᱟ᱾ ᱫᱟᱹᱞ ᱟᱨ ᱵᱤᱞᱟᱹᱛᱤ ᱩᱛᱩ ᱦᱩᱭᱩᱜᱼᱟ ᱛᱮᱦᱮᱧ ᱫᱚ᱾ ᱞᱮᱴ ᱢᱮ᱾ ᱴᱤᱠᱮ ᱟᱨ ᱡᱤᱨᱮ᱾ ᱤᱭᱟᱹ ᱫᱚ ᱭᱟ ᱠᱟᱹᱲᱪᱩ᱾ ᱵᱤᱞᱟᱹᱛᱤ ᱠᱷᱟᱸᱡᱚᱭ ᱢᱮ, ᱵᱤᱞᱟᱹᱛᱤ ᱠᱷᱟᱸᱡᱚᱭ ᱢᱮ᱾ ᱨᱚᱸᱜᱚ ᱪᱟᱵᱟ ᱵᱟᱠᱷᱟᱱ ᱡᱚᱛᱚ᱾ ᱱᱤᱛᱚᱜ᱾ ᱠᱟᱹᱢᱤ ᱪᱮᱫ ᱞᱮᱠᱟ ᱥᱩᱱᱫᱚᱨ ᱠᱚ ᱧᱮᱞᱚᱜ ᱠᱟᱱᱟ᱾ ᱱᱚᱣᱟ ᱫᱟᱜ ᱫᱩᱞ ᱧᱚᱜᱟᱜ ᱢᱮ, ᱨᱚᱸᱜᱚ ᱪᱟᱵᱟᱭᱮᱱᱟ᱾ ᱱᱚᱣᱟ? ᱦᱚᱸ᱾